ᱯᱟᱭᱰᱮᱞ ᱠᱟᱱᱛᱮ ᱦᱚᱨᱮᱱ ᱜᱚᱫᱮ ᱜᱷᱟᱱᱴᱤ᱾ ᱜᱷᱟᱥ ᱢᱮᱱᱟᱜᱼᱟ, ᱚᱸᱰᱮ ᱫᱚ ᱟᱵᱟᱫ ᱢᱮᱱᱟᱜᱼᱟ᱾ ᱟᱪᱪᱷᱟ, ᱦᱮᱸ ᱢᱟᱢᱚ, ᱱᱚᱣᱟ ᱡᱚᱠᱷᱚᱱ ᱵᱟᱱᱚᱜ ᱫᱚ, ᱱᱚᱣᱟ ᱠᱚ ᱯᱩᱨᱟᱹ ᱯᱮᱨᱮᱡᱚᱜ ᱜᱮᱭᱟ ᱥᱮ? ᱮᱠᱫᱚᱢ ᱯᱮᱨᱮᱡ᱾ ᱦᱮᱸ? ᱱᱚᱣᱟ ᱠᱚ ᱩᱱᱩᱢ? ᱡᱚᱦᱟᱨ ᱜᱟᱛᱮ ᱠᱚ, ᱤᱧ ᱜᱮ ᱫᱩᱨᱜᱟ ᱮᱠᱮ ᱨᱳᱦᱤᱛ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚᱵᱮ ᱛᱮᱦᱮᱧ ᱫᱚ ᱱᱟᱦᱟᱜ ᱢᱤᱱᱟᱹᱧᱟ ᱱᱚᱜᱼᱚᱭ ᱵᱟᱜᱽᱞᱟᱹ ᱜᱷᱟᱴ ᱨᱮ, ᱟᱨ ᱧᱮᱞ ᱫᱟᱲᱮᱭᱟᱜ ᱯᱮ ᱱᱚᱜᱼᱚ ᱱᱚᱝᱠᱟ ᱢᱟᱨᱟᱝ ᱜᱟᱰᱟ ᱥᱮᱴᱮᱨᱮᱱᱟ᱾ ᱟᱨ ᱚᱱᱛᱮ ᱫᱚ ᱱᱟᱹᱭ ᱠᱟᱱᱟ ᱱᱟᱦᱟᱜ, ᱥᱩᱣᱟᱱ ᱨᱮᱠᱷᱟ ᱜᱟᱰᱟ, ᱥᱚᱵᱚᱨ ᱱᱟᱠᱷᱟ ᱜᱟᱰᱟ᱾ ᱱᱚᱝᱠᱟᱛᱮ ᱴᱨᱟᱠᱴᱟᱨ ᱜᱟᱹᱰᱤ ᱦᱚᱨ ᱠᱟᱱᱟ ᱱᱟᱦᱟᱜ᱾ ᱟᱨ ᱧᱮᱞ ᱯᱮ, ᱵᱟᱱ ᱞᱮᱱᱟ, ᱟᱫᱚ ᱱᱤᱛᱚᱜ ᱫᱚ ᱠᱚᱢ ᱧᱚᱜ ᱟᱠᱟᱱᱟ᱾ ᱫᱟᱜ ᱠᱷᱟᱱᱮ ᱜᱮ ᱱᱚᱜᱼᱚ ᱱᱚᱝᱠᱟ ᱵᱟᱱᱚᱜᱼᱟ᱾ ᱟᱨ ᱦᱟᱱᱟ ᱯᱟᱥᱴᱟ ᱫᱚ ᱡᱟᱢᱥᱚᱲ, ᱡᱟᱢᱥᱚᱞ ᱥᱳᱱᱟᱜᱟᱰᱟ᱾ ᱥᱳᱱᱟᱜᱟᱰᱟ ᱯᱟᱛᱟ ᱯᱮ ᱟᱸᱡᱚᱢ ᱵᱟᱲᱟ ᱟᱠᱟᱫ ᱜᱮ᱾ ᱱᱚᱜᱼᱚ ᱱᱚᱝᱠᱟ, ᱱᱚᱣᱟ ᱫᱚ ᱵᱟᱜᱽᱞᱟᱹ ᱜᱷᱟᱴ᱾ ᱢᱚᱡᱽ ᱜᱮ᱾ ᱛᱚᱵᱮ ᱦᱮᱡ ᱦᱩᱭ ᱠᱟᱱᱟ ᱱᱚᱛᱮ ᱜᱷᱩᱨᱟ ᱜᱷᱩᱨᱤ, ᱢᱟᱭᱤᱱᱰ ᱯᱷᱨᱮᱥ᱾ ᱟᱨ ᱱᱚᱣᱟ ᱠᱚᱨᱮ ᱱᱟᱡᱟᱨᱟ ᱯᱮ ᱧᱮᱞ ᱫᱟᱲᱮᱭᱟᱜᱼᱟ᱾ ᱦᱟᱱᱟ ᱯᱟᱥᱴᱟ ᱫᱚ ᱡᱟᱢᱥᱚᱲ ᱥᱳᱱᱟᱜᱟᱰᱟ, ᱟᱨ ᱦᱟᱸᱰᱮ ᱜᱮ ᱱᱟᱜ ᱰᱷᱚᱸᱜᱟ ᱜᱷᱟᱴ ᱫᱚ ᱢᱮᱱᱟᱜᱼᱟ᱾ ᱪᱮᱫ ᱦᱚᱸ ᱵᱟᱝ ᱠᱟᱱᱟ, ᱱᱚᱣᱟ ᱫᱚ ᱯᱟᱭᱨᱟ ᱯᱟᱨᱚᱢ ᱫᱟᱲᱮᱭᱟᱜ ᱟᱹᱧ, ᱯᱩᱨᱟᱹ ᱥᱟᱦᱟᱥ ᱢᱮᱱᱟᱜᱼᱟ᱾ ᱟᱨ ᱦᱟᱱᱮ ᱦᱟᱱᱛᱮ ᱚᱱᱟ ᱫᱚ ᱢᱟᱹᱴᱤᱭᱟᱹᱲ, ᱦᱳᱭ, ᱢᱟᱹᱴᱤᱭᱟᱹᱲᱰᱤ᱾ ᱜᱷᱟᱥ ᱢᱮᱱᱟᱜᱼᱟ, ᱚᱸᱰᱮ ᱫᱚ ᱟᱵᱟᱫ ᱢᱮᱱᱟᱜᱼᱟ᱾ ᱟᱪᱪᱷᱟ, ᱦᱮᱸ ᱢᱟᱢᱚ, ᱱᱚᱣᱟ ᱡᱚᱠᱷᱚᱱ ᱵᱟᱱᱚᱜ ᱫᱚ, ᱱᱚᱣᱟ ᱠᱚ ᱯᱩᱨᱟᱹ ᱯᱮᱨᱮᱡᱚᱜ ᱜᱮᱭᱟ ᱥᱮ? ᱮᱠᱫᱚᱢ ᱯᱮᱨᱮᱡ᱾ ᱦᱮᱸ? ᱱᱚᱣᱟ ᱠᱚ ᱩᱱᱩᱢ? ᱱᱚᱣᱟ ᱦᱟᱱᱮ ᱦᱟᱱᱛᱮ ᱵᱚᱞᱚᱱᱟ᱾ ᱚᱠᱟ ᱥᱮᱫ? ᱦᱟᱱᱮ ᱪᱮᱛᱟᱱ ᱥᱮᱫ? ᱦᱳᱭ᱾ ᱟᱪᱪᱷᱟ᱾ ᱪᱮᱫ ᱵᱤᱱ ᱪᱤᱠᱟᱹ ᱟᱠᱟᱫ? ᱵᱚᱞᱚᱱᱟ, ᱱᱚᱣᱟ ᱫᱚ ᱚᱠᱟ ᱨᱮᱵᱤᱱ ᱧᱟᱢᱟ? ᱟᱪᱪᱷᱟ, ᱟᱪᱪᱷᱟ᱾ ᱦᱮᱸ, ᱱᱤᱭᱟᱹ ᱫᱷᱟᱣ ᱦᱚᱸ ᱯᱩᱨᱟᱹ ᱵᱟᱱ ᱞᱮᱱᱟ? ᱦᱮᱸ, ᱤᱱᱠᱟᱹ, ᱤᱱᱠᱟᱹ᱾ ᱚ, ᱱᱤᱭᱟᱹ ᱫᱷᱟᱣ ᱫᱚ ᱤᱱᱠᱟᱹ᱾ ᱚ, ᱦᱮᱸ᱾ ᱚᱠᱟ ᱥᱚᱢᱚᱭ ᱪᱚ ᱟᱹᱰᱤ ᱥᱚᱠᱛᱚ ᱵᱟᱱᱚᱜᱼᱟ ᱥᱮ? ᱚ᱾ ᱰᱟᱹᱨ ᱟᱥᱚᱞ ᱠᱟᱛᱷᱟ ᱦᱩᱭᱩᱜ ᱠᱟᱱᱟ, ᱟᱵᱚᱱ ᱰᱟᱹᱨ ᱨᱮᱱᱟᱜ ᱟᱹᱜᱩ ᱦᱩᱭᱩᱜᱼᱟ ᱜᱟᱹᱰᱤ᱾ ᱚ ᱦᱚᱸ᱾ ᱱᱚᱜᱼᱚ ᱱᱚᱰᱮ ᱢᱤᱫᱴᱮᱱ ᱢᱮᱱᱟᱜ ᱜᱮᱭᱟ᱾ ᱦᱚᱸ᱾ ᱛᱚᱵᱮ ᱤᱭᱟᱹ ᱫᱟᱜ ᱠᱚᱢ ᱞᱮᱱᱠᱷᱟᱱ ᱟᱯᱮ ᱢᱟ ᱛᱟᱲᱟᱢ ᱠᱟᱛᱮ ᱜᱮᱯᱮ ᱯᱟᱨᱚᱢᱚᱜᱼᱟ ᱦᱟᱱᱟ ᱯᱟᱥᱴᱟ? ᱵᱟᱝᱟ, ᱵᱟᱝ᱾ ᱪᱮᱫ? ᱚ, ᱜᱟᱹᱦᱤᱨ ᱜᱮᱭᱟ ᱚᱸᱰᱮ? ᱜᱟᱹᱦᱤᱨ ᱜᱮᱭᱟ᱾ ᱚ ᱦᱚᱸ᱾ ᱦᱟᱱᱮ, ᱦᱟᱱᱮ, ᱦᱟᱱᱮ ᱥᱳᱱᱟᱜᱟᱲᱟ᱾ ᱦᱟᱱᱮ ᱦᱟᱸᱰᱮ ᱥᱳᱱᱟᱜᱟᱲᱟ? ᱦᱟᱱᱮ ᱦᱟᱸᱰᱮ, ᱦᱟᱱᱮ, ᱦᱟᱱᱮ᱾ ᱦᱮᱸ? ᱳᱭ ᱡᱮ ᱥᱳᱱᱟᱜᱟᱲᱟ᱾ ᱚ, ᱚᱱᱛᱮ? ᱚᱱᱟ ᱫᱚ ᱡᱟᱢᱛᱚᱲ᱾ ᱚ᱾ ᱦᱟᱱᱟ ᱫᱚ ᱢᱟᱹᱴᱭᱟᱹᱲ᱾ ᱦᱟᱱᱮ ᱵᱮᱱᱟᱜ ᱠᱟᱱ ᱫᱚ ᱵᱟᱝ? ᱦᱟᱱᱮ, ᱦᱟᱱᱮ᱾ ᱚ ᱦᱚᱸ᱾ ᱦᱟᱱᱟ ᱫᱚ ᱢᱟᱹᱴᱭᱟᱹᱲ, ᱱᱚᱣᱟ ᱫᱚ ᱡᱟᱢᱛᱚᱲ, ᱦᱟᱱᱟ ᱫᱚ ᱥᱳᱱᱟᱜᱟᱲᱟ, ᱟᱨᱚ ᱪᱮᱛᱟᱱ ᱵᱟᱲᱟᱜᱷᱟᱴ᱾ ᱚ ᱦᱚᱸ᱾ ᱟᱞᱮ ᱰᱩᱝᱨᱤ ᱠᱚ ᱧᱮᱞ ᱧᱟᱢ ᱠᱮᱜᱼᱟ ᱞᱤᱧ᱾ ᱟᱞᱮ ᱟᱹᱛᱩ ᱠᱚ ᱧᱮᱞᱚᱜ ᱠᱟᱱᱟ᱾ ᱦᱟᱱᱮ ᱚᱱᱮ ᱚᱱᱟ ᱰᱩᱝᱨᱤ ᱞᱟᱛᱟᱨ ᱨᱮ ᱟᱞᱮ ᱚᱲᱟᱜ᱾ ᱟᱯᱮ ᱚᱲᱟᱜ? ᱦᱳᱭ᱾ ᱯᱟᱛᱷᱚᱨ ᱦᱚᱨᱟ? ᱦᱳᱭ, ᱴᱟᱠᱟᱦᱟᱨᱟ ᱰᱩᱝᱨᱤ ᱠᱚ ᱢᱮᱱᱟ᱾ ᱦᱳᱭ, ᱴᱟᱠᱟᱦᱟᱨᱟ ᱪᱟᱞᱟᱣ ᱞᱮᱱᱟ᱾ ᱦᱳᱭ᱾ ᱜᱟᱛᱮ ᱠᱚ, ᱱᱤᱛᱚᱜ ᱫᱚ ᱦᱟᱯᱮ ᱵᱷᱟᱜᱽᱱᱤ ᱛᱟᱹᱠᱤᱱ ᱴᱤᱭᱩᱥᱚᱱ ᱤᱫᱤ ᱦᱚᱴᱚ ᱠᱟᱹᱠᱤᱱ ᱦᱩᱭᱩᱜᱼᱟ᱾ ᱟᱨ ᱪᱟᱞᱟᱜ ᱦᱩᱭᱩᱜᱼᱟ ᱢᱤᱫ ᱥᱮᱫ, ᱦᱟᱱᱮ ᱦᱟᱱᱛᱮ ᱢᱟᱱᱜᱚ ᱥᱮᱫ ᱪᱟᱞᱟᱜ ᱦᱩᱭᱩᱜᱼᱟ, ᱯᱮᱲᱟ ᱦᱤᱨᱤ᱾ ᱵᱟᱝ ᱫᱟᱬᱟ ᱞᱮᱠᱷᱟᱱ ᱵᱞᱚᱜ ᱜᱮ ᱵᱟᱭ ᱵᱮᱱᱟᱜ ᱠᱟᱱᱟ ᱥᱮ, ᱚᱱᱟ ᱪᱤᱠᱟᱹ ᱫᱟᱬᱟ ᱵᱟᱲᱟ ᱫᱚ ᱫᱚᱨᱠᱟᱨ ᱜᱮ᱾ ᱵᱷᱟᱜᱽᱱᱤ ᱛᱟᱹᱠᱤᱱ ᱥᱠᱩᱞᱤᱧ ᱤᱫᱤ ᱦᱚᱴᱚ ᱠᱟᱜ ᱠᱤᱱᱟ, ᱪᱮᱫᱟᱜ ᱥᱮ ᱵᱟᱲᱟᱭ ᱜᱮᱭᱟ ᱯᱮ ᱴᱤᱪᱟᱨ ᱰᱮ ᱥᱮᱴᱮᱨᱚᱜ ᱠᱟᱱᱟ 5 ᱥᱮᱯᱴᱮᱢᱵᱚᱨ, ᱟᱨ ᱚᱸᱰᱮ ᱠᱷᱚᱱᱟᱜ ᱴᱤᱭᱩᱥᱚᱱ ᱠᱤᱱ ᱪᱟᱞᱟᱜᱼᱟ, ᱚᱸᱰᱮ ᱮᱱᱮᱡ ᱥᱮᱨᱮᱧ ᱠᱚᱠᱚ ᱯᱨᱮᱠᱴᱤᱥᱟ᱾ ᱟᱨ ᱱᱚᱜᱼᱚ ᱱᱚᱛᱮ ᱦᱮᱡ ᱟᱠᱟᱱᱟᱹᱧ ᱱᱚᱣᱟ ᱱᱟᱹᱭ ᱫᱷᱟᱨᱮ ᱥᱮᱫ, ᱟᱨ ᱱᱚᱣᱟ ᱯᱮ ᱧᱮᱞ ᱫᱟᱲᱮᱭᱟᱜᱼᱟ, ᱱᱚᱣᱟ ᱫᱚ ᱥᱩᱨᱭᱟ ᱢᱚᱱᱫᱤᱨ ᱠᱚ ᱢᱮᱱᱟ, ᱟᱨ ᱚᱱᱛᱮ ᱫᱚ ᱱᱟᱹᱭ ᱢᱮᱱᱟᱜᱼᱟ᱾ ᱛᱚ ᱱᱚᱰᱮ ᱠᱷᱚᱱ ᱱᱟᱡᱟᱨᱟ ᱟᱹᱰᱤ ᱵᱤᱭᱩᱴᱤᱯᱷᱩᱞ ᱜᱮᱭᱟ᱾ ᱟᱨ ᱜᱷᱟᱴᱥᱤᱞᱟᱹ ᱫᱚ ᱥᱚᱵᱚᱨᱱᱟᱠᱷᱟ ᱜᱟᱰᱟ ᱫᱷᱟᱨᱮ ᱨᱮᱜᱮ ᱢᱮᱱᱟᱜᱼᱟ᱾ ᱟᱨ ᱱᱚᱣᱟ ᱡᱟᱦᱟᱸ ᱡᱟᱭᱜᱟ ᱯᱮ ᱧᱮᱞᱮᱫᱼᱟ ᱥᱮ, ᱱᱚᱣᱟ ᱫᱚ ᱢᱩᱥᱞᱟᱹ ᱫᱟᱱ ᱟᱠᱟᱫᱼᱟᱭ᱾ ᱱᱚᱰᱮ ᱧᱮᱞ ᱫᱟᱲᱮᱭᱟᱜᱼᱟ ᱯᱮ, ᱵᱷᱩᱢᱤ ᱫᱟᱛᱟ, ᱵᱷᱩᱢᱤ ᱫᱟᱛᱟ ᱟᱦᱢᱚᱫ ᱥᱟᱦ᱾ ᱟᱨ ᱱᱩᱭ ᱢᱩᱥᱞᱟᱹ ᱱᱚᱣᱟ ᱢᱚᱱᱫᱤᱨ ᱵᱮᱱᱟᱣ ᱞᱟᱹᱜᱤᱫ ᱱᱚᱰᱮ ᱱᱚᱣᱟ ᱡᱟᱭᱜᱟ ᱫᱟᱱ ᱟᱠᱟᱫᱼᱟᱭ᱾ ᱣᱟᱦ, ᱱᱚᱝᱠᱟ ᱜᱮ ᱛᱟᱦᱮᱸ ᱫᱚᱨᱠᱟᱨ, ᱵᱷᱮᱫᱽ ᱵᱷᱟᱣ ᱫᱚ ᱵᱟᱝ ᱫᱚᱨᱠᱟᱨ᱾ ᱟᱨ ᱡᱟᱦᱟᱸ ᱛᱤᱥ ᱜᱮ ᱢᱩᱰ ᱚᱯᱷᱚᱜᱼᱟ ᱥᱮ ᱯᱨᱮᱥᱟᱨ ᱤᱧ ᱴᱷᱤᱠᱟᱹᱭᱟ, ᱛᱚ ᱱᱚᱰᱮᱧ ᱦᱤᱡᱩᱜᱼᱟ, ᱱᱚᱣᱟ ᱱᱟᱹᱭ ᱫᱷᱟᱨᱮ᱾ ᱛᱚ ᱪᱚᱞᱚ ᱛᱚᱵᱮ ᱟᱬᱜᱚᱱᱟᱵᱚ, ᱚᱱᱛᱮ ᱵᱚ ᱧᱮᱞᱟ᱾ ᱛᱚᱵᱮ ᱱᱚᱜᱼᱚ ᱱᱚᱝᱠᱟ ᱟᱹᱰᱤ ᱫᱷᱟᱣ ᱱᱚᱰᱮ ᱦᱮᱡ ᱵᱟᱲᱟ ᱟᱠᱟᱱ ᱜᱮᱭᱟ ᱯᱮ᱾ ᱟᱨ ᱱᱚᱝᱠᱟᱛᱮ ᱥᱤᱲᱤ ᱢᱮᱱᱟᱜᱼᱟ ᱟᱨ ᱫᱟᱜ ᱯᱮᱨᱮᱡ ᱟᱠᱟᱱᱟ᱾ ᱟᱨ ᱡᱟᱦᱟᱸ ᱱᱚᱣᱟ ᱵᱳᱴ ᱤᱧ ᱫᱮᱠᱷᱟᱣ ᱵᱟᱲᱟ ᱟᱠᱟᱫ ᱯᱮᱭᱟ ᱩᱱᱫᱤᱱ ᱱᱟᱦᱟᱜ, ᱦᱮᱸ ᱥᱮ, ᱱᱚᱣᱟ ᱵᱳᱴ ᱫᱚ ᱱᱚᱜᱼᱚ ᱱᱚᱝᱠᱟ ᱪᱟᱯᱮ ᱟᱠᱟᱱᱟ ᱱᱚᱣᱟ ᱨᱮᱥᱠᱤᱭᱩ ᱞᱟᱹᱜᱤᱫ᱾ ᱟᱨ ᱱᱩᱭ ᱠᱟᱠᱟ ᱩᱢᱩᱜ ᱠᱟᱱᱟᱭ᱾ ᱟᱨ ᱦᱟᱱᱛᱮ ᱨᱮ ᱦᱟᱹᱠᱩ ᱠᱚ ᱥᱟᱵ ᱵᱟᱲᱟ ᱠᱚᱣᱟ ᱠᱚ᱾ ᱛᱚ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱦᱟᱱᱛᱮ ᱡᱟᱦᱟᱸ ᱯᱮ ᱧᱮᱞ ᱫᱟᱲᱮᱭᱟᱜᱼᱟ, ᱚᱱᱟ ᱫᱚ ᱯᱳᱞ ᱠᱟᱱᱟ, ᱟᱢᱟᱭᱱᱟᱜᱟᱨ ᱯᱳᱞ᱾ ᱟᱨ ᱱᱚᱣᱟ ᱰᱷᱚᱸᱜᱟ ᱫᱚ ᱦᱟᱢᱮᱥᱟ ᱱᱚᱰᱮ ᱪᱟᱯᱮ ᱠᱚᱜᱼᱟ᱾ ᱛᱚ ᱟᱹᱰᱤ ᱢᱚᱥᱛ᱾ ᱛᱚ ᱫᱟᱜ ᱰᱷᱮᱨ ᱜᱮ ᱛᱟᱦᱮᱸᱭᱟ, ᱱᱚᱝᱠᱟᱛᱮ ᱧᱮᱞ ᱫᱟᱲᱮᱭᱟᱜ ᱯᱮ ᱱᱤᱥᱟᱱᱟ, ᱱᱚᱝᱠᱟᱛᱮ ᱫᱟᱜ ᱪᱟᱞᱟᱣ ᱞᱮᱱᱟ ᱡᱚᱠᱷᱚᱱ ᱫᱟᱜ ᱰᱷᱮᱨ ᱞᱮᱱᱟ᱾ ᱟᱫᱚ ᱱᱤᱛᱚᱜ ᱫᱚ ᱚᱦᱨᱟᱣ ᱮᱱᱟ ᱥᱮ ᱠᱚᱢ ᱮᱱᱟ᱾ ᱛᱚ ᱪᱚᱞᱚ ᱛᱚᱵᱮ ᱪᱟᱞᱟᱣ ᱞᱮᱱ ᱜᱮᱵᱚ᱾ ᱱᱚᱣᱟ ᱠᱟᱱᱟ ᱜᱷᱟᱴᱥᱤᱞᱟ᱾ ᱱᱚᱝᱠᱟ ᱤᱧ ᱛᱮᱧᱟᱝ ᱞᱟᱹᱜᱤᱫ ᱱᱚᱣᱟ ᱢᱚᱴᱚᱨ ᱥᱟᱭᱠᱮᱞ ᱦᱟᱛᱟᱣ ᱟᱠᱟᱫ, ᱧᱮᱞ ᱯᱮ᱾ ᱟᱹᱰᱤ ᱡᱷᱟᱹᱞ ᱠᱷᱚᱡ ᱞᱮ ᱢᱟᱜᱟᱣ ᱟᱠᱟᱫᱼᱟ᱾ ᱪᱟᱹᱞᱩᱭᱟᱢ ᱥᱮ? ᱟᱨ ᱪᱮᱫ ᱠᱚ ᱫᱚᱨᱠᱟᱨ? ᱚᱱᱟ ᱯᱞᱟᱥ ᱥᱩᱢᱩᱝ ᱜᱮ? ᱚ, ᱯᱞᱟᱥ ᱴᱟᱥᱴᱟᱨ ᱠᱷᱟᱱ ᱜᱮ ᱢᱤᱫ ᱰᱚᱸᱰᱮᱠ ᱨᱮᱱᱟᱜ ᱠᱟᱹᱢᱤ ᱠᱟᱱᱟ᱾ ᱦᱮᱸ᱾ ᱱᱚᱣᱟ ᱟᱫᱷᱟ ᱢᱟ ᱦᱩᱭ ᱠᱟᱱᱟ᱾ ᱦᱳᱭ, ᱟᱫᱷᱟ ᱦᱩᱭᱱᱟ᱾ ᱥᱤᱴ ᱠᱚ᱾ ᱛᱚᱵᱮ ᱱᱚᱜᱼᱚ ᱱᱚᱝᱠᱟ ᱦᱤᱨᱳ ᱜᱟᱹᱰᱤ ᱞᱮ ᱵᱮᱱᱟᱣ ᱠᱮᱜᱼᱟ᱾ 5 ᱵᱟᱡᱟ ᱠᱷᱚᱱ ᱞᱮ ᱪᱷᱩᱴᱟᱹᱣ ᱞᱮᱱᱟ ᱢᱚᱴᱚᱨ ᱥᱟᱭᱠᱮᱞ ᱛᱮ᱾ ᱟᱨ ᱱᱚᱰᱮ ᱯᱟᱹᱨᱣᱟᱹ ᱵᱳᱛᱚᱞ ᱱᱟᱦᱟᱜ, ᱦᱮᱸ ᱥᱮ᱾ ᱟᱨ ᱱᱚᱣᱟ ᱫᱚ ᱦᱮᱱᱰᱮᱞ ᱠᱟᱱᱟ᱾ ᱟᱨ ᱱᱚᱣᱟ ᱫᱚ ᱞᱩᱜᱩᱵ ᱪᱤᱭᱟᱹᱨ᱾ ᱟᱨ ᱱᱚᱣᱟ ᱫᱚ ᱴᱤᱲᱤᱝ ᱴᱤᱲᱤᱝ᱾ ᱮᱭ᱾ ᱢᱟᱥᱮ, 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 ᱫᱩᱲᱩᱵ ᱜᱚᱫᱚᱜ ᱢᱮ ᱛᱤᱧᱟᱹ, ᱢᱟ᱾ ᱢᱟ, ᱢᱟ᱾ ᱢᱟ, ᱢᱟ, ᱯᱷᱳᱴᱳ᱾ ᱦᱚᱸ᱾ ᱢᱟ, ᱢᱟ, ᱢᱟ᱾ Seat belt. ᱫᱟᱵᱟ ᱧᱚᱜ ᱵᱤᱱ ᱥᱮ᱾ ᱚᱱᱟ ᱚᱛᱟ ᱠᱟᱛᱮ ᱦᱟᱱᱛᱮ ᱚᱨ ᱴᱷᱮᱞᱟᱣ ᱢᱮ᱾ ᱚᱨ ᱧᱚᱜ ᱵᱤᱱ᱾ ᱯᱟᱨᱚᱢᱚᱜ ᱜᱮᱭᱟᱭ, ᱟᱯᱮ ᱱᱚᱣᱟ ᱫᱚ ᱛᱟᱦᱮᱸ ᱦᱚᱪᱚ᱾ ᱟᱫᱚ ᱱᱩᱜᱼᱩ ᱱᱩᱭ᱾ ᱟᱪᱪᱷᱟ, ᱩᱱᱤ ᱫᱚ ᱵᱟᱫ ᱦᱟᱛ ᱠᱟᱭ ᱢᱮ ᱥᱮ ᱵᱟᱝ? ᱦᱳᱭ, ᱦᱳᱭ᱾ ᱢᱟᱲᱟᱝ ᱪᱟᱹᱞᱩ ᱵᱤᱰᱟᱹᱣ ᱞᱮᱜᱮ᱾ ᱦᱮᱸ᱾ ᱟᱪᱪᱷᱟ, ᱫᱮ, ᱫᱮ, ᱫᱮ᱾ ᱟᱢ ᱫᱚ ᱴᱟᱴᱠᱟ ᱜᱮᱢ ᱛᱷᱤᱭᱟᱹᱭᱮᱫ ᱫᱚ᱾ ᱣᱟᱦ᱾ ᱣᱟᱦ, ᱛᱮᱧᱟᱝ, ᱣᱟᱦ᱾ ᱟᱨ ᱤᱭᱟᱹ ᱵᱟᱵᱟ ᱥᱮᱴᱮᱨᱟ ᱪᱤᱠᱟᱹᱛᱮ ᱯᱟᱭᱰᱟᱞᱟᱭ? ᱢᱟ, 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 ᱢᱟ᱾ ᱢᱟᱥᱮ, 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 ᱢᱟᱥᱮ᱾ ᱢᱟ, ᱢᱟ, ᱦᱮᱱᱰᱮᱞ ᱟᱹᱪᱩᱨ ᱢᱮ, ᱢᱟᱥᱮ᱾ ᱴᱷᱚᱠᱚᱨ ᱠᱚᱣᱟᱢ ᱦᱚᱲ ᱠᱚ᱾ ᱟᱨ ᱠᱟᱹᱡ ᱠᱮᱴᱮᱡᱚᱜᱼᱟ ᱱᱚᱣᱟ ᱫᱚ᱾ ᱵᱨᱩᱢ᱾ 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 ᱴᱤᱲᱤᱝ᱾ ᱴᱤᱲᱤᱝ᱾ ᱴᱨᱤᱝ᱾ ᱵᱨᱩᱢ᱾ ᱵᱮᱠ ᱜᱤᱭᱟᱨ ᱞᱟᱜᱟᱣ ᱢᱮ, ᱵᱮᱠ ᱜᱤᱭᱟᱨ᱾ ᱵᱨᱩᱢ᱾ ᱛᱚᱵᱮ ᱱᱚᱜᱼᱚ ᱱᱚᱝᱠᱟ ᱢᱚᱴᱚᱨ ᱥᱟᱭᱠᱮᱞ ᱱᱟᱦᱟᱜ, ᱱᱚᱣᱟ ᱫᱚ ᱯᱟᱭᱰᱮᱞ ᱠᱟᱱ ᱛᱟᱭᱟ, ᱦᱚᱨᱮᱱ ᱜᱚᱫᱮᱜᱼᱟᱭ ᱜᱷᱟᱱᱴᱤ᱾ ᱦᱳᱭ᱾ ᱵᱟᱨᱭᱟ ᱪᱟᱠᱟ᱾ ᱟᱨ ᱱᱚᱰᱮ ᱪᱮᱫ ᱮᱢ ᱫᱚᱦᱚᱭᱟ? ᱪᱟᱠᱷᱱᱟ? ᱥᱚᱵᱽᱡᱤ ᱠᱚ, ᱦᱳᱭ᱾ ᱦᱳᱭ, ᱡᱤᱞ ᱯᱟᱯᱟᱜ ᱠᱚ᱾ ᱟᱨ ᱱᱚᱣᱟ ᱨᱮᱫᱚ ᱫᱟᱜ ᱠᱚ, ᱯᱟᱹᱣᱨᱟᱹ ᱠᱚ᱾ ᱚᱱᱟ ᱫᱚ ᱦᱮᱱᱰᱮᱞ᱾ ᱵᱨᱩᱢ! ᱢᱤᱫᱴᱮᱱ ᱞᱟᱜᱟᱣ ᱵᱚᱱ ᱜᱟᱱ ᱞᱮᱜᱼᱟ ᱠᱟᱹᱴᱤᱡ ᱱᱚᱜᱼᱚ ᱱᱚᱣᱟ ᱤᱭᱟᱹᱛᱮ᱾ ᱥᱚᱵᱷᱟ ᱠᱚᱜ ᱜᱮᱭᱟ᱾ ᱛᱚᱵᱮ ᱜᱟᱛᱮ ᱠᱚ, ᱯᱷᱟᱭᱱᱟᱞᱤ ᱪᱟᱞᱟᱣ ᱦᱩᱭ ᱞᱮᱱᱟ ᱴᱟᱴᱟ ᱵᱟᱡᱟᱨ ᱥᱩᱨ ᱱᱚᱣᱟ ᱰᱤᱢᱱᱟ ᱥᱮᱫ ᱱᱟᱦᱟᱜ, ᱦᱮᱸ ᱥᱮ᱾ ᱰᱤᱢᱱᱟ ᱥᱮᱫ ᱪᱟᱞᱟᱣ ᱦᱩᱭ ᱞᱮᱱᱟ᱾ ᱟᱫᱚ ᱢᱤᱫᱴᱟᱝ ᱵᱷᱟᱜᱽᱱᱟᱹ ᱜᱤᱫᱽᱨᱟᱹ ᱜᱳᱣᱟ ᱨᱮ ᱠᱟᱹᱢᱤᱭᱟᱭ᱾ ᱟᱫᱚ ᱩᱱᱤ ᱜᱤᱫᱽᱨᱟᱹ ᱱᱟᱦᱟᱜ ᱡᱟᱦᱟᱸᱭ ᱜᱚᱲᱚᱢ ᱠᱚᱲᱟ, ᱩᱱᱤ ᱞᱟᱹᱜᱤᱫ ᱚᱱᱞᱟᱭᱤᱱ ᱛᱮ ᱢᱤᱫᱴᱟᱝ ᱥᱟᱭᱠᱮᱞ, ᱴᱨᱟᱭ ᱥᱟᱭᱠᱮᱞ ᱚᱨᱰᱟᱨ ᱞᱮᱫᱟᱭ᱾ ᱛᱚ ᱴᱟᱠᱲᱟ ᱴᱩᱠᱲᱟ ᱠᱟᱛᱮ ᱠᱚ ᱵᱷᱮᱡᱟ ᱞᱮᱫᱟ, ᱚᱱᱟ ᱜᱮ ᱥᱮᱴᱤᱝ ᱟᱫᱤᱧ, ᱚᱱᱟ ᱵᱷᱩᱰᱩ ᱜᱟᱹᱰᱤ ᱱᱟᱦᱟᱜ᱾ ᱟᱫᱚ ᱚᱱᱟ ᱵᱷᱤᱰᱤᱭᱳ ᱨᱮᱯᱮ ᱧᱮᱞ ᱠᱮᱫ ᱜᱮᱭᱟ ᱱᱟᱦᱟᱜ᱾ ᱛᱚ ᱱᱤᱛᱚᱜ ᱦᱤᱡᱩᱜ ᱦᱩᱭᱩᱜ ᱠᱟᱱᱟ, 40 ᱠᱤᱞᱳᱢᱤᱴᱟᱨ ᱦᱩᱭᱩᱜᱼᱟ ᱱᱚᱰᱮ ᱠᱷᱚᱱ᱾ ᱛᱚ ᱴᱷᱤᱠ ᱜᱮᱭᱟ, ᱱᱚᱣᱟ ᱵᱞᱚᱜ ᱛᱟᱦᱞᱮ ᱡᱩᱫᱤ ᱠᱩᱥᱤᱭᱟᱜ ᱠᱟᱱᱟ ᱯᱮ, ᱱᱚᱣᱟ ᱵᱞᱚᱜ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾